ᱴᱩᱣᱟᱹᱨ ᱦᱚᱯᱚᱱ ᱤᱱᱴᱟᱨᱢᱤᱰᱤᱭᱮᱴ ᱤᱭᱩᱴᱩᱵᱽ ᱪᱮᱱᱮᱞ ᱥᱮᱫ ᱠᱷᱚᱱ ᱢᱤᱫᱴᱮᱱ ᱵᱷᱤᱰᱤᱭᱳ ᱨᱮᱭᱟᱜ ᱟᱯᱰᱮᱴ ᱤᱧ ᱟᱹᱜᱩ ᱟᱠᱟᱫᱟ, ᱚᱠᱟ ᱵᱷᱤᱰᱤᱭᱳ ᱨᱮᱭᱟᱜ ᱧᱩᱛᱩᱢ ᱠᱚ ᱫᱚᱦᱚ ᱟᱠᱟᱫᱟ ᱥᱟᱹᱜᱩᱱ ᱯᱤᱭᱟᱹ ᱪᱮᱬᱮ᱾ ᱛᱚ ᱱᱚᱣᱟ ᱵᱷᱤᱰᱤᱭᱳ ᱨᱮ ᱱᱟᱥᱮᱭᱟᱜ ᱡᱷᱟᱞᱟᱠ ᱵᱚᱱ ᱧᱮᱞ ᱠᱟᱜ ᱜᱮ᱾ ᱪᱟᱞᱟᱜ ᱵᱚᱱ᱾ ᱥᱮᱛᱟᱜ ᱛᱚᱨᱟ ᱵᱮᱨᱮᱫ ᱠᱟᱛᱮ ᱫᱟᱜ ᱞᱩᱭᱤᱧ ᱫᱚᱨᱠᱟᱨ ᱠᱟᱱ, ᱦᱟᱭ ᱨᱮ ᱯᱤᱭᱟ ᱪᱮᱬᱮᱢ ᱯᱤᱭᱟᱣᱟᱹᱧ ᱠᱟᱱ᱾ ᱵᱟᱰᱟᱭ ᱠᱮᱫᱮᱭᱟ ᱯᱤᱭᱳ ᱥᱟᱹᱜᱩᱱ ᱠᱟᱛᱷᱟᱢ ᱞᱟᱹᱭᱟᱹᱧ ᱠᱟᱱ, ᱧᱩᱛᱩᱢ ᱥᱤᱸᱫᱩᱨ ᱵᱟᱦᱟ ᱥᱟᱜᱮᱱ᱾ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱥᱟᱹᱜᱩᱱ ᱯᱤᱭᱟᱹ ᱪᱮᱬᱮ᱾ ᱠᱟᱥᱴ ᱞᱮᱠᱟᱛᱮ ᱠᱚ ᱠᱟᱹᱢᱤ ᱠᱮᱫᱟ ᱰᱤᱭᱟᱨ ᱚᱱᱤᱛᱟ ᱟᱨ ᱯᱨᱮᱢ ᱯᱨᱚᱠᱟᱥ᱾ ᱟᱨ ᱱᱚᱣᱟ ᱥᱮᱨᱮᱧ ᱫᱚᱭ ᱚᱞ ᱥᱟᱯᱲᱟᱣ ᱠᱟᱫᱟ ᱥᱟᱱᱛᱤ ᱴᱩᱰᱩ᱾ ᱟᱨ ᱱᱚᱣᱟ ᱥᱮᱨᱮᱧ ᱨᱮ ᱟᱲᱟᱝ ᱠᱤᱱ ᱮᱢ ᱠᱟᱫᱟ ᱥᱚᱱᱫᱤᱯ ᱦᱮᱢᱵᱨᱚᱢ ᱟᱨ ᱥᱟᱱᱛᱤ ᱴᱩᱰᱩ᱾ ᱟᱨ ᱱᱚᱣᱟ ᱨᱮ ᱢᱤᱭᱩᱡᱤᱠ ᱫᱚᱠᱚ ᱮᱢ ᱠᱟᱫᱟ ᱥᱚᱱᱛᱳᱥ ᱥᱴᱩᱰᱤᱭᱳ ᱫᱩᱢᱠᱟ ᱥᱮᱫ ᱠᱷᱚᱱ᱾ ᱟᱨ ᱱᱚᱣᱟ ᱵᱷᱤᱰᱤᱭᱳ ᱨᱮ ᱰᱟᱭᱨᱮᱠᱥᱚᱱ ᱠᱟᱫᱟᱭ ᱩᱱᱤ ᱫᱚ ᱠᱟᱱᱟᱭ ᱢᱟᱛᱷᱤᱭᱟᱥ ᱦᱟᱸᱥᱫᱟ᱾ ᱟᱨ ᱯᱨᱚᱰᱭᱩᱥᱟᱨ ᱞᱮᱠᱟᱛᱮ ᱚᱠᱚᱭ ᱫᱚ ᱯᱚᱭᱥᱟᱭ ᱠᱷᱚᱨᱪᱟ ᱟᱠᱟᱫ ᱚᱱᱟ ᱫᱚ ᱡᱤᱭᱟᱹᱲ ᱡᱤᱵᱚᱱ ᱠᱟᱨᱮᱠᱥᱚᱱ ᱤᱭᱩᱴᱩᱵᱽ ᱪᱮᱱᱮᱞ ᱥᱮᱫ ᱠᱷᱚᱱ᱾ ᱟᱨ ᱠᱮᱢᱮᱨᱟ ᱟᱨ ᱮᱰᱤᱴ ᱫᱚ ᱯᱨᱚᱫᱤᱯ ᱨᱟᱡᱟ᱾ ᱟᱨ ᱱᱚᱣᱟ ᱵᱷᱤᱰᱤᱭᱳ ᱫᱚ ᱯᱷᱩᱞ ᱵᱷᱤᱰᱤᱭᱳ ᱡᱤᱭᱟᱹᱲ ᱡᱤᱵᱚᱱ ᱠᱟᱨᱮᱠᱥᱚᱱ ᱤᱭᱩᱴᱩᱵᱽ ᱪᱮᱱᱮᱞ ᱨᱮᱠᱚ ᱟᱯᱞᱳᱰᱟ᱾ ᱡᱟᱦᱟᱸᱭ ᱜᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱯᱷᱩᱞ ᱵᱷᱤᱰᱤᱭᱳ ᱨᱮᱭᱟᱜ ᱢᱚᱡᱟ ᱯᱮ ᱦᱟᱛᱟᱣ ᱫᱟᱲᱮᱭᱟᱜᱼᱟ᱾ ᱟᱨ ᱡᱟᱦᱟᱸᱭ ᱜᱮ ᱱᱚᱣᱟ ᱪᱮᱱᱮᱞ ᱯᱮ ᱱᱟᱣᱟ ᱠᱷᱟᱱ ᱠᱚᱢᱮᱱᱴ ᱟᱨ ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ, ᱥᱚᱸᱜᱮ ᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱯᱮ᱾ ᱫᱮᱞᱟ ᱛᱚᱵᱮ ᱱᱚᱣᱟ ᱨᱮᱭᱟᱜ ᱵᱷᱤᱰᱤᱭᱳ ᱱᱟᱥᱮ ᱡᱷᱟᱞᱟᱠ᱾